ᱥᱟᱱᱟᱢ ᱠᱚᱜᱮ ᱡᱚᱦᱟᱨ᱾ ᱟᱞᱮ ᱥᱟᱱᱛᱟᱞ ᱮᱢᱯᱞᱚᱭᱤᱡ ᱮᱥᱳᱥᱤᱭᱮᱥᱚᱱ ᱢᱚᱭᱩᱨᱵᱷᱚᱸᱡᱽ ᱯᱟᱦᱴᱟ ᱠᱷᱚᱱᱟᱜ ᱥᱟᱯᱲᱟᱣ ᱟᱠᱟᱱ ᱛᱮᱦᱮᱧᱟᱜ ᱫᱚᱥᱟᱨ ᱣᱮᱵᱤᱱᱟᱨ᱾ ᱟᱫᱚ ᱱᱚᱣᱟ ᱫᱚᱥᱟᱨ ᱣᱮᱵᱤᱱᱟᱨ ᱨᱮ ᱥᱟᱨᱱᱟ ᱥᱴᱩᱰᱤᱭᱳ ᱥᱟᱶ ᱡᱚᱲᱟᱣ ᱠᱟᱛᱮ ᱟᱯᱮ ᱠᱚ ᱥᱟᱢᱱᱟ ᱨᱮ ᱚᱱᱠᱟᱜᱮ ᱢᱟᱲᱟᱝ ᱞᱮᱠᱟᱜᱮ ᱟᱨᱦᱚᱸ ᱢᱤᱫᱴᱟᱝ ᱱᱟᱣᱟ ᱴᱚᱯᱤᱠ, ᱱᱟᱣᱟ ᱵᱤᱥᱚᱭ ᱵᱚᱥᱛᱩ ᱥᱟᱶ ᱞᱮ ᱥᱮᱴᱮᱨ ᱟᱠᱟᱱᱟ ᱥᱟᱯᱲᱟᱣ ᱠᱟᱛᱮ᱾ ᱟᱨ ᱛᱮᱦᱮᱧᱟᱜ ᱱᱚᱣᱟ ᱣᱮᱵᱤᱱᱟᱨ ᱨᱮ ᱫᱚ ᱱᱤᱭᱟᱹ ᱫᱷᱟᱣ ᱫᱚ ᱢᱤᱫᱴᱟᱝ ᱜᱮ ᱱᱟᱦᱟᱜ ᱵᱤᱥᱚᱭ ᱵᱚᱥᱛᱩ ᱫᱚᱦᱚ ᱠᱟᱱᱟ ᱟᱨ ᱜᱟᱞᱚᱪᱤᱭᱟᱹ ᱱᱮᱣᱛᱟ ᱯᱮᱲᱟ ᱦᱚᱸ ᱢᱤᱫᱴᱟᱝ ᱜᱮᱭᱟ ᱠᱤᱱ᱾ ᱟᱫᱚ ᱟᱞᱮᱭᱟᱜ ᱡᱟᱦᱟᱸ ᱠᱩᱨᱩᱢᱩᱴᱩ ᱥᱟᱱᱛᱟᱞ ᱮᱢᱯᱞᱚᱭᱤ ᱮᱥᱳᱥᱤᱭᱮᱥᱚᱱ ᱯᱟᱦᱴᱟ ᱠᱷᱚᱱᱟᱜ ᱛᱟᱦᱮᱸ ᱟᱹᱜᱩ ᱟᱠᱟᱱᱟ ᱟᱨ ᱩᱭᱦᱟᱹᱨ ᱡᱚ ᱟᱜᱟᱢ ᱫᱤᱱ ᱨᱮ ᱢᱮᱱᱟᱜ ᱟᱠᱟᱫ, ᱡᱮ ᱟᱯᱮ ᱠᱚ ᱥᱟᱶ ᱡᱩᱲᱟᱹᱣ ᱟᱞᱮ, ᱡᱩᱲᱟᱹᱣ ᱦᱚᱪᱚ ᱯᱮᱭᱟᱞᱮ ᱚᱱᱠᱟᱱ ᱦᱚᱲ ᱠᱚ ᱥᱟᱶ ᱡᱟᱦᱟᱸᱭ ᱠᱚ ᱮᱢᱯᱞᱚᱭᱤ ᱥᱟᱶ ᱥᱟᱶᱛᱮ, ᱪᱟᱹᱠᱨᱤᱭᱟᱹ ᱥᱟᱶ ᱥᱟᱶᱛᱮ ᱟᱨᱦᱚᱸ ᱟᱹᱰᱤᱜᱟᱱ ᱥᱚᱢᱟᱡᱽ ᱨᱮᱭᱟᱜ ᱟᱨ ᱥᱚᱢᱟᱡᱽ ᱨᱮᱱ ᱦᱚᱲ ᱠᱚ ᱥᱟᱶ ᱠᱟᱹᱢᱤ ᱞᱟᱹᱜᱤᱫ ᱠᱚ ᱢᱚᱱᱮ ᱨᱮᱠᱚ ᱨᱮᱵᱮᱫ ᱫᱚᱦᱚᱭᱮᱫᱼᱟ ᱠᱟᱛᱷᱟ, ᱡᱮ ᱡᱟᱦᱟᱸ ᱛᱤᱥ ᱤᱧ ᱞᱟᱹᱜᱤᱫ ᱛᱮ, ᱤᱧ ᱫᱣᱟᱨᱟ, ᱤᱧᱟᱹᱜ ᱟᱹᱠᱤᱞ ᱫᱣᱟᱨᱟ ᱥᱚᱢᱟᱡᱽ ᱟᱨ ᱥᱚᱢᱟᱡᱽ ᱨᱮᱱ ᱟᱵᱚ ᱥᱟᱶᱛᱟ ᱨᱮᱱ ᱦᱚᱲ ᱠᱚ ᱠᱤᱪᱷᱤ ᱥᱤᱠᱷᱱᱟᱹᱛ, ᱠᱤᱪᱷᱤ ᱵᱮᱱᱤᱯᱷᱤᱴ ᱠᱚ ᱧᱟᱢᱟ᱾ ᱟᱫᱚ ᱚᱱᱠᱟᱱ ᱥᱯᱤᱠᱚᱨ ᱜᱮ ᱛᱮᱦᱮᱧ ᱟᱯᱮ ᱠᱚ ᱥᱟᱢᱟᱝ ᱨᱮᱞᱮ ᱟᱹᱜᱩ ᱟᱠᱟᱫ ᱠᱤᱱᱟ᱾ ᱟᱫᱚ ᱢᱟ ᱛᱚᱵᱮ ᱟᱹᱰᱤ ᱜᱟᱱ ᱵᱤᱞᱚᱢ ᱵᱟᱝ ᱠᱟᱛᱮ ᱱᱚᱣᱟ ᱥᱟᱱᱛᱟᱞ ᱮᱢᱯᱞᱚᱭᱤᱡ ᱮᱥᱳᱥᱤᱭᱮᱥᱚᱱ ᱯᱟᱦᱴᱟ ᱠᱷᱚᱱ ᱛᱮᱦᱮᱧᱟᱜ ᱣᱮᱵᱤᱱᱟᱨ ᱫᱚ ᱵᱚ ᱮᱛᱚᱦᱚᱵᱟ᱾ ᱟᱨ ᱛᱮᱦᱮᱧᱟᱜ ᱣᱮᱵᱤᱱᱟᱨ ᱮᱛᱚᱦᱚᱵ ᱞᱟᱹᱜᱤᱫ ᱛᱮ ᱣᱮᱵᱤᱱᱟᱨ ᱨᱮ ᱡᱟᱦᱟᱱᱟᱜ ᱵᱚ ᱫᱚᱦᱚ ᱟᱠᱟᱫ ᱠᱟᱱᱟ ᱦᱳᱥᱴ ᱟᱨ ᱠᱩᱞᱤ ᱛᱚᱯᱞᱟᱥ ᱵᱟᱠᱷᱨᱟ ᱡᱟᱦᱟᱱᱟᱜ ᱵᱚ ᱫᱚᱦᱚ ᱟᱠᱟᱫ ᱠᱟᱱᱟ ᱰᱚᱠᱴᱚᱨ ᱢᱟᱭᱟ ᱢᱮᱰᱟᱢ ᱛᱟᱹᱠᱤᱱ, ᱰᱚᱠᱴᱚᱨ ᱢᱟᱭᱟ ᱨᱟᱱᱤ ᱢᱟᱹᱡᱷᱤ ᱛᱟᱹᱠᱤᱱ, ᱩᱱᱠᱤᱱ ᱜᱤᱧ ᱫᱩ ᱫᱮᱞᱟ ᱠᱤᱱᱟ, ᱟᱹᱠᱤᱱ ᱨᱮᱱ ᱥᱯᱤᱠᱚᱨ ᱥᱟᱶ ᱜᱟᱞᱚᱪ ᱠᱤᱱ ᱫᱚᱦᱚᱭᱟ ᱟᱨ ᱡᱚᱛᱚᱣᱟᱜ ᱠᱤᱱ ᱵᱟᱰᱟᱭ ᱦᱚᱪᱚ ᱵᱚᱱᱟ᱾ ᱰᱚᱠᱴᱚᱨ ᱢᱟᱭᱟ ᱢᱮᱰᱟᱢ᱾ ᱣᱮᱵᱤᱱᱟᱨ ᱯᱨᱳᱜᱨᱟᱢ ᱨᱮ ᱟᱯᱮ ᱠᱚ ᱥᱮᱞᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱛᱮᱦᱮᱧᱟᱜ ᱣᱮᱵᱤᱱᱟᱨ ᱴᱚᱯᱤᱠ ᱫᱚ ᱦᱩᱭᱩᱜ ᱠᱟᱱᱟ Forest Rights Act 2006, its process of implementation and its benefits. ᱱᱚᱣᱟ ᱵᱤᱥᱚᱭ ᱛᱮ ᱵᱟᱲᱟᱭ ᱟᱵᱚ ᱥᱟᱱᱛᱟᱲ ᱠᱚ, ᱟᱵᱚ ᱟᱹᱫᱤᱵᱟᱹᱥᱤ ᱠᱚ ᱞᱟᱹᱜᱤᱫ ᱟᱹᱰᱤ ᱜᱮ ᱡᱚᱨᱩᱨᱤ ᱜᱮᱭᱟ᱾ ᱵᱟᱲᱟᱭ ᱞᱮᱱ ᱮᱱᱟᱝ ᱡᱟᱦᱟᱸᱭ ᱜᱮ ᱮᱴᱠᱮᱴᱚᱬᱮ ᱦᱤᱡᱩᱜ ᱠᱷᱟᱱ ᱱᱟᱯᱟᱭ ᱛᱮᱵᱚᱱ ᱫᱟᱨᱟᱢ ᱫᱟᱲᱮᱭᱟᱜᱼᱟ᱾ ᱱᱚᱣᱟ ᱴᱚᱯᱤᱠ ᱪᱮᱛᱟᱱ ᱨᱮ ᱜᱟᱹᱦᱤᱨ ᱥᱟᱺᱦᱤᱡ ᱛᱮ ᱠᱤᱱ ᱞᱟᱹᱭ ᱥᱚᱫᱚᱨ ᱟᱵᱚᱱᱟ ᱢᱟᱱᱛᱟᱱ ᱨᱟᱢᱪᱚᱸᱫᱽᱨᱚ ᱥᱚᱨᱮᱱ ᱛᱤᱠᱤᱱ, ᱛᱟᱦᱥᱤᱞᱫᱟᱨ, ᱵᱟᱨᱤᱯᱟᱫᱟ᱾ ᱟᱹᱠᱤᱱᱟᱜ ᱩᱯᱨᱩᱢ, ᱢᱟᱱᱛᱟᱱ ᱨᱟᱢᱪᱚᱸᱫᱽᱨᱚ ᱥᱚᱨᱮᱱ ᱛᱤᱠᱤᱱ, ᱟᱹᱛᱩ ᱢᱟᱫᱷᱩᱨᱤᱭᱟᱹ, ᱨᱟᱡᱽᱜᱳᱵᱤᱱᱫᱯᱩᱨ, ᱳᱰᱤᱥᱟ᱾ ᱟᱹᱠᱤᱱ ᱫᱚᱠᱤᱱ ᱦᱩᱭᱩᱜ ᱠᱟᱱᱟ OS 2010 batch. ᱟᱹᱠᱤᱱᱟᱜ ᱯᱷᱟᱨᱥᱴ ᱯᱳᱥᱴᱤᱝ ᱮᱡ BDO ᱛᱟᱦᱮᱸ ᱠᱟᱱᱟ ᱠᱩᱢᱟᱨᱢᱩᱱᱰᱟ ᱵᱞᱚᱠ, ᱥᱩᱱᱫᱚᱨᱜᱚᱲ, ᱳᱰᱤᱥᱟ᱾ ᱟᱨ ᱱᱤᱛᱚᱝ ᱢᱤᱥᱴᱟᱨ ᱨᱟᱢᱪᱚᱸᱫᱽᱨᱚ ᱥᱚᱨᱮᱱ ᱛᱤᱠᱤᱱ ᱞᱤᱧ ᱱᱮᱦᱚᱨ ᱠᱤᱱᱟ, ᱟᱹᱠᱤᱱᱟᱜ ᱜᱟᱞᱚᱪ ᱠᱤᱱ ᱫᱚᱦᱚᱭᱟ᱾ ᱡᱚᱦᱟᱨ᱾